ᱵᱷᱤᱰᱤᱭᱳ ᱨᱮᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱫᱚ ᱨᱮᱞ ᱜᱟᱹᱰᱤ ᱨᱮ ᱮᱠᱥᱤᱰᱮᱱᱴ ᱦᱩᱭ ᱠᱟᱱᱟ᱾ ᱛᱚ ᱟᱹᱰᱤ ᱵᱷᱚᱭᱚᱝᱠᱚᱨ ᱜᱮ ᱮᱠᱥᱤᱰᱮᱱᱴ ᱦᱩᱭ ᱠᱟᱱᱟ, ᱡᱟᱦᱟᱸ ᱫᱚ ᱧᱮᱞ ᱫᱟᱲᱮᱭᱟᱜ ᱠᱟᱱᱟ ᱯᱮ ᱨᱮᱞ ᱜᱟᱹᱰᱤ ᱠᱷᱟᱛᱟᱨᱱᱟᱠ ᱜᱮ ᱮᱠᱥᱤᱰᱮᱱᱴ ᱮᱱᱟ ᱟᱨ ᱦᱚᱲ ᱠᱚ ᱧᱮᱞ ᱠᱚ ᱫᱩᱜᱩ ᱫᱩᱜᱩ ᱡᱟᱣᱨᱟ ᱮᱱᱟ᱾ ᱛᱚ ᱱᱚᱣᱟ ᱮᱠᱥᱤᱰᱮᱱᱴ ᱪᱮᱫ ᱞᱮᱠᱟ ᱦᱩᱭᱱᱟ, ᱱᱚᱣᱟ ᱰᱤᱴᱮᱞ ᱛᱮᱵᱤᱱ ᱞᱟᱹᱭ ᱟᱵᱤᱱᱟ ᱡᱮ ᱱᱚᱣᱟ ᱮᱠᱥᱤᱰᱮᱱᱴ ᱫᱚ ᱡᱟᱦᱟᱸ ᱯᱮᱥᱮᱧᱡᱟᱨ ᱵᱟᱞᱟ ᱜᱟᱹᱰᱤ ᱛᱟᱦᱮᱸ ᱠᱟᱱᱟ, ᱚᱱᱟ ᱫᱚ ᱥᱴᱮᱥᱚᱱ ᱨᱮ ᱛᱤᱸᱜᱩ ᱛᱟᱦᱮᱸ ᱠᱟᱱᱟ᱾ ᱡᱚᱠᱷᱚᱱ ᱜᱮ ᱛᱤᱸᱜᱩ ᱛᱟᱦᱮᱸ ᱠᱟᱱᱟ, ᱛᱚ ᱚᱱᱟ ᱫᱚ ᱨᱮᱰ ᱞᱟᱭᱤᱴ ᱤᱭᱟᱹᱛᱮ ᱵᱟᱭ ᱞᱟᱜᱟᱣ ᱞᱮᱫᱟ᱾ ᱛᱟᱭᱱᱚᱢ ᱠᱷᱚᱱ ᱢᱟᱞ ᱜᱟᱹᱰᱤ ᱦᱮᱡ ᱮᱱᱟ ᱟᱨ ᱛᱟᱭᱱᱚᱢ ᱡᱳᱨᱫᱟᱨ ᱴᱟᱠᱠᱟᱨ ᱮ ᱮᱢᱟᱣᱟᱫᱟ᱾ ᱛᱚ ᱱᱚᱣᱟ ᱫᱚ ᱪᱮᱫ ᱨᱮᱞ, ᱪᱮᱫ ᱧᱩᱛᱩᱢ ᱚᱱᱟ ᱨᱮᱞ ᱜᱟᱹᱰᱤ ᱠᱟᱱᱟ, ᱡᱟᱦᱟᱸ ᱫᱚ ᱚᱱᱟ ᱫᱚ ᱳᱭᱮᱥᱴᱟᱨᱱ ᱵᱮᱝᱜᱚᱞ ᱮᱠᱥᱯᱨᱮᱥ ᱠᱟᱱᱟ ᱟᱨ ᱚᱠᱟ ᱥᱴᱮᱥᱚᱱ ᱨᱮ ᱛᱤᱸᱜᱩ ᱛᱟᱦᱮᱸ ᱠᱟᱱᱟ? ᱱᱚᱣᱟ ᱫᱚ ᱡᱷᱟᱯᱟᱞᱜᱩᱲᱤ ᱥᱴᱮᱥᱚᱱ ᱨᱮ ᱛᱤᱸᱜᱩ ᱛᱟᱦᱮᱸ ᱠᱟᱱᱟ ᱟᱨ ᱱᱚᱰᱮ ᱠᱷᱚᱱ ᱨᱮᱰ ᱞᱟᱭᱤᱴ ᱛᱮ ᱵᱟᱭ ᱞᱟᱜᱟᱣ ᱞᱮᱫ ᱛᱮ ᱮᱠᱥᱤᱰᱮᱱᱴ, ᱩᱱᱟᱹᱜ ᱵᱟᱹᱲᱤᱡ ᱮᱠᱥᱤᱰᱮᱱᱴ ᱫᱚ ᱦᱩᱭᱱᱟ, ᱡᱟᱦᱟᱸ ᱫᱚ ᱧᱮᱞ ᱧᱟᱢᱚᱜ ᱠᱟᱱᱟ ᱪᱟᱠᱟ ᱠᱚ ᱟᱥᱮ ᱯᱟᱥᱮ ᱩᱞᱴᱟᱹᱣ ᱪᱟᱵᱟᱣ ᱠᱟᱱᱟ ᱟᱨ ᱨᱮᱞ ᱪᱮᱛᱟᱱ ᱨᱮ ᱨᱮᱞ ᱜᱟᱹᱰᱤ ᱛᱤᱸᱜᱩ ᱠᱟᱱᱟ᱾ ᱱᱚᱣᱟ ᱨᱮᱭᱟᱜ ᱰᱤᱴᱮᱞ ᱠᱟᱛᱷᱟ ᱵᱚᱞᱮ ᱱᱚᱣᱟ ᱯᱷᱩᱞ ᱵᱷᱤᱰᱤᱭᱳ ᱮᱦᱚᱵ ᱠᱷᱚᱱ ᱢᱩᱪᱟᱹᱫ ᱧᱮᱞ ᱛᱟᱵᱚᱱ ᱯᱮ᱾ ᱵᱷᱤᱰᱤᱭᱳ ᱡᱚᱦᱟᱨ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ ᱯᱮ ᱡᱚᱛᱚ ᱦᱚᱲ ᱜᱮ᱾ ᱡᱟᱛᱮ ᱚᱱᱟ ᱵᱷᱤᱰᱤᱭᱳ ᱵᱚᱱ ᱮᱦᱚᱵ ᱠᱟᱜ ᱜᱮ, ᱡᱟᱦᱟᱸ ᱫᱚ ᱥᱳᱢ ᱦᱤᱞᱳᱜ ᱥᱮᱛᱟᱜ 7 ᱵᱟᱡᱮ 8 ᱵᱟᱡᱮ ᱞᱮᱠᱟ ᱞᱟᱜᱽᱵᱷᱟᱜᱽ ᱢᱮᱛᱟᱜ ᱢᱮ ᱵᱟᱨᱭᱟ ᱴᱨᱮᱱ ᱮᱠᱥᱤᱰᱮᱱᱴ ᱦᱩᱭ ᱠᱟᱱᱟ, ᱡᱟᱦᱟᱸ ᱫᱚ ᱚᱱᱟ ᱫᱚ ᱯᱮᱥᱮᱧᱡᱟᱨ ᱵᱟᱞᱟ ᱜᱟᱹᱰᱤ ᱡᱟᱦᱟᱸ ᱫᱚ ᱛᱤᱸᱜᱩ ᱟᱠᱟᱫ ᱛᱟᱦᱮᱱᱟᱠᱚ ᱟᱨ ᱢᱟᱞ ᱜᱟᱹᱰᱤ ᱫᱚ ᱛᱟᱭᱱᱚᱢ ᱠᱷᱚᱱ ᱦᱮᱡ ᱮᱱᱟ᱾ ᱛᱚ ᱚᱱᱠᱟ ᱴᱟᱠᱠᱟᱨ ᱦᱩᱭᱱᱟ, ᱡᱟᱦᱟᱸ ᱫᱚ ᱧᱮᱞ ᱫᱟᱲᱮᱭᱟᱜ ᱠᱟᱱᱟ ᱯᱮ ᱥᱚᱞᱮ ᱰᱤᱵᱟᱹ ᱞᱮᱠᱟ ᱦᱟᱱᱛᱮ ᱱᱟᱛᱮ ᱚᱱᱟ ᱴᱨᱮᱱ ᱨᱮᱭᱟᱜ ᱰᱟᱵᱵᱟ ᱫᱚ ᱩᱞᱴᱟᱹᱣ ᱪᱟᱵᱟᱣ ᱠᱟᱱᱟ ᱟᱨ ᱢᱮᱛᱟᱜ ᱢᱮ ᱢᱟᱞ ᱜᱟᱹᱰᱤ ᱨᱮᱭᱟᱜ ᱰᱟᱵᱵᱟ ᱨᱮᱞ ᱪᱮᱛᱟᱱ ᱨᱮ ᱞᱟᱫᱮᱭᱮᱱᱟ, ᱨᱮᱞ ᱪᱮᱛᱟᱱ ᱨᱮ ᱯᱟᱛᱟ ᱴᱟᱝ ᱞᱮᱠᱟ ᱯᱩᱨᱟᱹ ᱴᱚᱝ ᱴᱚᱝ ᱠᱟᱱᱟ, ᱡᱟᱦᱟᱸ ᱫᱚᱯᱮ ᱧᱮᱞ ᱫᱟᱲᱮᱭᱟᱜ ᱠᱟᱱ ᱜᱮᱭᱟ᱾ ᱟᱨ ᱟᱹᱰᱤ ᱵᱷᱚᱭᱚᱝᱠᱚᱨ, ᱟᱹᱰᱤ ᱠᱷᱟᱛᱟᱨᱱᱟᱠ, ᱟᱹᱰᱤ ᱵᱟᱹᱲᱤᱡ ᱜᱮ ᱮᱠᱥᱤᱰᱮᱱᱴ ᱦᱩᱭ ᱠᱟᱱᱟ, ᱡᱟᱦᱟᱸ ᱫᱚ ᱧᱮᱞ ᱠᱟᱛᱮ ᱟᱹᱰᱤ ᱤᱭᱟᱹ ᱜᱮ ᱟᱹᱭᱠᱟᱹᱜ ᱠᱟᱱᱟ, ᱵᱷᱟᱵᱽᱱᱟ ᱜᱮ᱾ ᱛᱚ ᱧᱮᱞ ᱫᱟᱲᱮᱭᱟᱜ ᱠᱟᱱᱟ ᱯᱮ ᱯᱩᱨᱟᱹ ᱦᱚᱲ ᱠᱚ ᱱᱚᱣᱟ ᱨᱮ ᱡᱟᱦᱟᱸ ᱴᱨᱮᱱ ᱮᱠᱥᱤᱰᱮᱱᱴ ᱦᱩᱭ ᱥᱟᱶᱛᱮ ᱚᱱᱟ ᱠᱚᱨᱮ ᱟᱜᱟᱞ ᱵᱟᱜᱟᱞ ᱦᱚᱲ ᱨᱮ ᱚᱱᱠᱟ᱾ ᱛᱚ ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ ᱡᱟᱦᱟᱸ ᱫᱚ ᱚᱠᱟ ᱥᱴᱮᱥᱚᱱ ᱠᱷᱚᱱ ᱚᱱᱟ ᱮᱠᱥᱤᱰᱮᱱᱴ ᱫᱚ ᱦᱩᱭ ᱠᱟᱱᱟ, ᱡᱟᱦᱟᱸ ᱫᱚ ᱱᱤᱱᱟᱹᱜ ᱢᱟᱨᱟᱝ ᱠᱚ ᱜᱟᱹᱞᱛᱤ ᱠᱮᱫᱟ, ᱡᱟᱦᱟᱸ ᱫᱚ ᱮᱠᱥᱤᱰᱮᱱᱴ ᱠᱮᱫᱟ ᱠᱚ, ᱨᱮᱞ ᱜᱟᱹᱰᱤ ᱢᱮᱛᱟᱜ ᱢᱮ ᱮᱠᱥᱤᱰᱮᱱᱴ ᱦᱩᱭᱱᱟ, ᱡᱟᱦᱟᱸ ᱨᱳᱰ ᱠᱚᱨᱮ ᱢᱟ ᱮᱠᱥᱤᱰᱮᱱᱴ ᱦᱩᱭᱩᱜ ᱠᱟᱱ ᱜᱮ, ᱢᱮᱱᱠᱷᱟᱱ ᱨᱮᱞ ᱜᱟᱹᱰᱤ ᱦᱚᱸ ᱮᱠᱥᱤᱰᱮᱱᱴ ᱫᱚ ᱦᱩᱭᱩᱜ ᱠᱟᱱ ᱜᱮᱭᱟ᱾ ᱛᱮᱦᱮᱧ ᱤᱧ ᱧᱮᱞ ᱠᱮᱫᱟ ᱥᱮ ᱞᱟᱦᱟᱨᱮ ᱢᱤᱫ ᱫᱷᱟᱣ ᱵᱚᱱ ᱧᱮᱞ ᱞᱮᱫᱟ, ᱟᱭᱢᱟ ᱫᱤᱱ ᱧᱚᱜ ᱨᱮ ᱢᱤᱫ ᱫᱷᱟᱣ ᱮᱠᱥᱤᱰᱮᱱᱴ, ᱚᱱᱟ ᱦᱚᱸ ᱟᱹᱰᱤ ᱠᱷᱟᱛᱟᱨᱱᱟᱠ ᱮᱠᱥᱤᱰᱮᱱᱴ ᱜᱮ ᱛᱟᱦᱮᱸ ᱠᱟᱱᱟ, ᱡᱟᱦᱟᱸ ᱫᱚ ᱱᱤᱛ ᱦᱚᱸ ᱮᱠᱥᱤᱰᱮᱱᱴ ᱦᱩᱭ ᱠᱟᱱᱟ᱾ ᱛᱚ ᱱᱚᱣᱟ ᱮᱠᱥᱤᱰᱮᱱᱴ ᱨᱮᱫᱚ ᱢᱮᱛᱟᱜ ᱢᱮ 10 ᱴᱤ ᱦᱚᱲ ᱠᱚ ᱱᱚᱣᱟ ᱫᱷᱟᱹᱨᱛᱤ ᱠᱷᱚᱱ ᱠᱚ ᱵᱟᱹᱜᱤᱭᱮᱫᱟ ᱟᱨ 50-60 ᱴᱤ ᱦᱚᱲ ᱫᱚ ᱢᱮᱛᱟᱜ ᱢᱮ ᱯᱩᱨᱟᱹ ᱠᱚ ᱜᱷᱟᱭᱮᱞ ᱠᱟᱱᱟ᱾ ᱩᱱᱠᱩ ᱦᱚᱸ ᱟᱹᱰᱤ ᱜᱟᱢᱵᱷᱤᱨ ᱪᱳᱴ ᱢᱮᱱᱟᱜ ᱛᱟᱠᱚᱣᱟ᱾ ᱟᱨ ᱛᱚᱵᱮ ᱱᱚᱣᱟ ᱮᱠᱥᱤᱰᱮᱱᱴ ᱫᱚ ᱚᱠᱟᱴᱟᱜ ᱴᱮᱥᱚᱱ ᱠᱚ ᱦᱩᱭ ᱠᱟᱱᱟ? ᱛᱚ ᱱᱚᱣᱟ ᱫᱚ ᱡᱚᱭᱯᱟᱞᱜᱚᱲᱤᱭᱟ ᱥᱴᱮᱥᱚᱱ, ᱡᱟᱦᱟᱸ ᱫᱚ ᱨᱟᱸᱜᱟᱯᱟᱱᱤ ᱨᱩᱭᱫᱷᱟᱜᱟ ᱨᱳᱰ ᱞᱟᱭᱤᱴ ᱟᱨᱟᱜ ᱜᱮ ᱡᱩᱞ ᱠᱟᱱ ᱛᱟᱦᱮᱱᱟ, ᱚᱱᱟᱛᱮ ᱚᱱᱟ ᱯᱮᱥᱮᱧᱡᱟᱨ ᱵᱟᱞᱟ ᱜᱟᱹᱰᱤ ᱫᱚ ᱵᱟᱭ ᱞᱟᱜᱟ ᱞᱮᱫᱟ, ᱛᱤᱸᱜᱩ ᱟᱠᱟᱫ ᱛᱟᱦᱮᱱᱟ᱾ ᱛᱚ ᱚᱱᱟ ᱛᱚᱞᱚ ᱜᱮ ᱛᱟᱭᱱᱚᱢ ᱠᱷᱚᱱ ᱢᱟᱞ ᱜᱟᱹᱰᱤ ᱦᱮᱡ ᱮᱱᱟ ᱟᱨ ᱥᱤᱫᱷᱟᱹ ᱴᱟᱠᱠᱟᱨ ᱮ ᱮᱢᱟᱣᱟᱫᱟ᱾ ᱚᱱᱠᱟ ᱴᱟᱠᱠᱟᱨ ᱮ ᱮᱢᱟᱣᱟᱫᱟ ᱡᱟᱦᱟᱸ ᱫᱚ ᱯᱮᱭᱟ ᱯᱩᱱᱭᱟ ᱰᱟᱵᱵᱟ ᱠᱷᱮᱛ ᱨᱮ, ᱴᱨᱮᱱ ᱯᱟᱹᱴᱨᱤ ᱨᱮ ᱵᱟᱝ ᱛᱟᱦᱮᱸ ᱠᱟᱛᱮ ᱠᱷᱮᱛ ᱨᱮ ᱩᱞᱴᱟᱹᱣ ᱪᱟᱵᱟᱭᱮᱱᱟ᱾ ᱟᱨ ᱡᱟᱦᱟᱸ ᱫᱚ ᱟᱭᱟᱜ ᱰᱟᱵᱵᱟ ᱠᱟᱱᱟ, ᱪᱳᱴ ᱨᱮ ᱨᱮᱞ ᱪᱮᱛᱟᱱ ᱨᱮ ᱞᱟᱫᱮᱭᱮᱱᱟ᱾ ᱨᱮᱞ ᱞᱟᱫᱮ ᱠᱟᱛᱮ ᱡᱟᱦᱟᱸ ᱫᱚ ᱠᱟᱧᱪᱚᱱᱡᱚᱝᱜᱷᱟ ᱮᱠᱥᱯᱨᱮᱥ ᱡᱟᱦᱟᱸ ᱦᱤᱡᱩᱜ ᱠᱟᱱ ᱛᱟᱦᱮᱸᱱᱟ, ᱛᱚ ᱚᱱᱟ ᱛᱚᱞᱚ ᱜᱮ ᱛᱟᱭᱱᱚᱢ ᱠᱷᱚᱱ ᱜᱮ ᱢᱟᱞ ᱜᱟᱹᱰᱤ ᱮᱠᱥᱯᱨᱮᱥ ᱚᱱᱟ ᱦᱚᱸᱠᱚ ᱠᱩᱞ ᱠᱮᱫᱟ᱾ ᱛᱚ ᱚᱱᱟ ᱤᱭᱟᱹᱛᱮ ᱞᱟᱦᱟ ᱨᱮᱭᱟᱜ ᱨᱮᱞ ᱜᱟᱹᱰᱤ ᱨᱮ ᱛᱟᱭᱱᱚᱢᱟᱜ ᱢᱟᱞ ᱜᱟᱹᱰᱤ ᱫᱚ ᱴᱟᱠᱠᱟᱨ ᱮ ᱮᱢ ᱠᱮᱫᱟ, ᱡᱟᱦᱟᱸ ᱫᱚ ᱟᱹᱰᱤ ᱵᱷᱚᱭᱚᱝᱠᱚᱨ ᱜᱮ ᱴᱟᱠᱠᱟᱨ ᱮ ᱮᱢ ᱠᱟᱫᱟ᱾ ᱡᱟᱦᱟᱸ ᱫᱚ ᱧᱮᱞ ᱚᱱᱟ ᱨᱮᱭᱟᱜ ᱰᱟᱵᱵᱟ, ᱯᱮᱭᱟ ᱯᱩᱱᱭᱟ ᱰᱟᱵᱵᱟ ᱚᱱᱟ ᱴᱨᱮᱱ ᱯᱟᱹᱴᱨᱤ ᱠᱷᱚᱱᱮ ᱚᱪᱚᱜ ᱜᱚᱫ ᱠᱟᱫᱟ, ᱠᱷᱮᱛ ᱨᱮ ᱩᱞᱴᱟᱹᱣ ᱜᱚᱫ ᱠᱟᱫᱟᱭ᱾ ᱟᱨ ᱢᱤᱫᱴᱮᱡ ᱴᱨᱮᱱ ᱫᱚ, ᱢᱤᱫᱴᱮᱡ ᱵᱩᱜᱤ ᱫᱚ ᱢᱮᱛᱟᱜ ᱢᱮ ᱨᱮᱞ ᱪᱮᱛᱟᱱ ᱨᱮ ᱛᱤᱸᱜᱩ ᱟᱠᱟᱱᱟ, ᱡᱟᱦᱟᱸ ᱫᱚ ᱯᱟᱛᱟ ᱰᱟᱝ ᱞᱮᱠᱟ ᱧᱮᱞᱚᱜ ᱠᱟᱱᱟ᱾ ᱟᱨ ᱟᱹᱰᱤ ᱵᱷᱚᱭᱚᱝᱠᱚᱨ ᱜᱮ ᱮᱠᱥᱤᱰᱮᱱᱴ ᱦᱩᱭ ᱠᱟᱱᱟ, ᱡᱟᱦᱟᱸ ᱫᱚ ᱧᱮᱞ ᱠᱟᱛᱮ ᱵᱩᱡᱷᱟᱹᱣᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱟᱨᱦᱚᱸ ᱵᱷᱤᱰᱤᱭᱳ ᱯᱮ ᱠᱩᱥᱤ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ᱾ ᱱᱚᱝᱠᱟᱱᱟᱜ ᱟᱨᱦᱚᱸ ᱤᱱᱴᱟᱨᱮᱥᱴᱤᱝ ᱤᱱᱴᱟᱨᱮᱥᱴᱤᱝ ᱵᱷᱤᱰᱤᱭᱳ ᱟᱯᱮ ᱠᱚ ᱛᱟᱞᱟᱨᱮᱧ ᱟᱹᱜᱩ ᱫᱟᱲᱮᱭᱟᱜ ᱢᱟ᱾ ᱟᱨ ᱢᱟ ᱛᱚᱵᱮ ᱤᱧ ᱥᱮᱫ ᱠᱷᱚᱱ ᱡᱚᱛᱚ ᱠᱚ ᱡᱚᱦᱟᱨ᱾